ᱦᱮᱸ, ᱟᱢ ᱫᱚᱢ ᱞᱟᱹᱭ ᱞᱮᱫ ᱫᱚ, ᱟᱢ ᱡᱟᱶᱟᱭ ᱵᱟᱭ ᱦᱤᱡᱩᱜᱼᱟᱭ᱾ ᱟᱨᱦᱚᱸᱭ ᱥᱮᱴᱮᱨᱮᱱ ᱱᱩᱭ ᱢᱟ᱾ ᱤᱧ ᱫᱩᱧ ᱵᱟᱲᱟᱭ ᱛᱟᱦᱮᱸᱫ ᱩᱱ ᱞᱚᱜᱚᱱ ᱦᱤᱡᱩᱜᱼᱟ ᱢᱮᱱᱛᱮ᱾ ᱩᱱᱤ ᱢᱟᱭ ᱞᱟᱹᱭᱮᱫ ᱛᱟᱦᱮᱸᱫ ᱛᱟᱨᱟᱥᱤᱧ ᱩᱛᱟᱹᱨᱤᱧ ᱦᱤᱡᱩᱜᱼᱟ᱾ ᱛᱟᱨᱟᱥᱤᱧ ᱩᱛᱟᱹᱨ ᱟᱫᱚ ᱚᱠᱚᱭ? ᱚᱱᱟ ᱛᱮᱜᱮ ᱟᱢ ᱴᱟᱭᱤᱢᱤᱧ ᱮᱢᱟᱫ ᱢᱮᱭᱟ ᱥᱮ ᱵᱟᱠᱷᱟᱱ ᱮᱢᱟᱢ ᱠᱮᱭᱟ ᱦᱩᱱᱟᱹᱝ᱾ ᱦᱟᱯᱮ, ᱱᱚᱸᱰᱮ ᱫᱚ ᱵᱟᱭ ᱜᱟᱱᱚᱜᱼᱟ ᱦᱟᱸᱜ, ᱴᱷᱤᱠᱟᱹ ᱧᱟᱢ ᱞᱟᱝ᱾ ᱦᱮᱸ, ᱦᱮᱸ᱾ ᱪᱚᱞᱚ, ᱚᱱᱮ ᱚᱱᱛᱮ, ᱦᱮᱸ? ᱪᱚᱞᱚ, ᱪᱚᱞᱚ᱾ ᱫᱮᱞᱟ, ᱫᱮᱞᱟ, ᱫᱮᱞᱟ᱾ ᱮᱭ ᱥᱟ, ᱱᱟᱦᱟ ᱢᱟᱭᱟ ᱱᱟᱦᱟᱜ ᱨᱟᱹᱯᱩᱫ ᱮᱱᱟ᱾ ᱦᱟᱹᱠᱩ ᱥᱟᱵ ᱤᱧ ᱪᱟᱞᱟᱜᱼᱟ ᱢᱮᱱᱛᱮ, ᱱᱚᱣᱟ ᱦᱚᱸ ᱥᱟᱞᱟ ᱨᱟᱹᱯᱩᱫ ᱮᱱᱟ, ᱱᱚᱣᱟ ᱦᱚᱸ ᱵᱟᱝ ᱜᱟᱱ ᱞᱮᱱᱟ᱾ ᱪᱮᱫ ᱤᱧ ᱪᱤᱠᱟᱹᱭᱟ? ᱦᱚ, ᱱᱚᱣᱟ ᱜᱤᱧ ᱪᱷᱩᱴᱟᱹᱣ ᱞᱮᱱ ᱜᱮ ᱡᱟᱦᱟᱸ ᱜᱮ᱾ ᱪᱮᱞᱮ ᱜᱚ? ᱵᱮᱱᱟᱣ ᱦᱩᱭᱟᱢ ᱥᱮ ᱵᱟᱝᱟ? ᱪᱚᱞᱚ ᱞᱟᱝ ᱦᱟᱹᱠᱩ ᱥᱟᱵ᱾ ᱚᱠᱟᱨᱤᱧ ᱵᱮᱱᱟᱣ ᱦᱩᱭᱟ? ᱱᱚᱜᱼᱚᱭ ᱯᱮᱨᱟ ᱱᱚᱜᱼᱚᱭ ᱨᱟᱹᱯᱩᱫ ᱮᱱᱟ᱾ ᱱᱚᱝᱠᱟᱧ ᱤᱭᱟᱹᱭᱮᱫ ᱛᱟᱦᱮᱱ ᱯᱮᱨᱟ, ᱱᱚᱣᱟ ᱱᱚᱜᱼᱚᱭ ᱡᱟᱭᱜᱟ᱾ ᱮᱱᱟ ᱢᱟ, ᱟᱫᱚᱢ ᱫᱚ ᱧᱮᱞ ᱠᱟᱛᱮᱢ ᱟᱹᱜᱩᱭ ᱛᱟᱦᱮᱸᱜ ᱥᱮ ᱦᱟᱯᱟ ᱫᱚ ᱵᱟᱝᱟ, ᱦᱮᱸ? ᱧᱮᱞ ᱟᱛᱮᱫ ᱜᱮ᱾ ᱟᱫᱚ ᱪᱮᱫ ᱦᱟᱯᱟ ᱛᱟᱢ? ᱪᱮᱫ ᱨᱮᱱᱟᱜ ᱮᱢ ᱟᱹᱜᱩ ᱠᱟᱜᱼᱟ ᱱᱚᱣᱟ ᱫᱚ? ᱪᱮᱫ ᱨᱮᱱᱟᱜ ᱫᱚ ᱚᱱᱛᱮ ᱠᱷᱚᱱᱤᱧ ᱢᱟᱜ ᱟᱹᱜᱩ ᱠᱟᱜᱼᱟ, ᱤᱧ ᱫᱚ ᱵᱟᱹᱧ ᱵᱟᱲᱟᱭᱟ ᱱᱚᱣᱟ ᱫᱚ ᱜᱟᱱᱚᱜ ᱛᱟᱢᱟ, ᱚᱱᱟ ᱢᱟᱫ ᱵᱟᱢ ᱢᱟᱜ ᱟᱹᱜᱩ ᱞᱮᱜᱼᱟ, ᱚᱱᱟ ᱱᱤᱱ ᱢᱟᱨᱟᱝᱟᱜ ᱜᱮ᱾ ᱪᱷᱤ, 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 ᱠᱷᱟᱹᱞᱤ ᱟᱢ ᱮᱲᱮ ᱵᱟᱲᱟᱧ ᱠᱟᱱᱟ ᱦᱟᱹᱠᱩ ᱥᱟᱵ᱾ ᱮᱱᱟᱝ ᱠᱷᱚᱱᱤᱧ ᱞᱚᱜᱚᱱᱚᱜ ᱠᱟᱱᱟ ᱤᱧ ᱫᱚ᱾ ᱤᱧ ᱞᱟᱹᱭ ᱵᱮᱱᱟᱣ ᱦᱩᱭᱟᱢ ᱦᱟᱸᱜ, ᱪᱟᱞᱟᱜ ᱟᱞᱟᱝ᱾ ᱛᱮᱦᱮᱧ ᱫᱚ ᱦᱟᱹᱠᱩ ᱥᱟᱵ ᱫᱚ ᱵᱟᱝ ᱜᱟᱱᱚᱜᱼᱟ, ᱱᱚᱣᱟ ᱡᱩᱛ ᱦᱩᱭ ᱞᱮᱱ ᱜᱮ, ᱛᱟᱨᱯᱚᱨᱮ ᱦᱟᱸᱜ ᱤᱧ ᱞᱟᱹᱭᱟᱢᱟ ᱦᱟᱹᱠᱩ ᱥᱟᱵ ᱞᱟᱹᱜᱤᱫ᱾ ᱫᱤᱱ ᱜᱮ ᱦᱟᱹᱠᱩᱢ ᱡᱚᱢ ᱦᱚᱪᱚᱧ ᱠᱟᱱᱟ ᱟᱢ ᱢᱟ, ᱫᱤᱱ ᱜᱮᱢ ᱞᱟᱹᱭᱟ ᱡᱟᱞᱟᱢᱤᱧ ᱵᱮᱱᱟᱣᱟ, ᱦᱟᱹᱠᱩ ᱞᱟᱝ ᱡᱚᱢ ᱠᱚᱣᱟ᱾ ᱩᱠᱩᱨ ᱛᱮᱦᱮᱧ ᱫᱷᱟᱹᱨᱤᱡ ᱡᱟᱞᱟᱢ ᱜᱮ ᱵᱟᱢ ᱵᱮᱱᱟᱣ ᱞᱮᱫ᱾ ᱡᱟᱞᱟᱢ ᱢᱟᱢ ᱠᱤᱨᱤᱧ ᱟᱹᱜᱩ ᱠᱟᱜᱼᱟ, ᱦᱟᱯᱟ ᱜᱮ ᱵᱟᱢ ᱴᱷᱤᱠ ᱫᱟᱲᱮᱭᱟᱜ ᱠᱟᱱᱟ᱾ ᱟᱢ ᱢᱟ ᱠᱷᱟᱹᱞᱤ ᱯᱷᱚᱴᱚᱨ ᱯᱷᱚᱴᱚᱨ ᱨᱮᱜᱮᱢ ᱫᱚᱦᱚ ᱠᱤᱫᱤᱧ ᱫᱚ, ᱠᱟᱹᱡ ᱠᱟᱹᱢᱤ ᱦᱚᱪᱚᱧ ᱢᱮ ᱥᱩᱠ ᱛᱮ᱾ ᱢᱟ, ᱢᱟ, ᱠᱟᱹᱢᱤ ᱢᱮ ᱢᱟ᱾ ᱮ ᱡᱷᱩᱲᱤ ᱥᱮᱴᱮᱨᱮᱱᱟ, ᱡᱷᱩᱲᱤ ᱚᱠᱚᱭ ᱯᱮ ᱦᱟᱛᱟᱣᱟ? ᱡᱷᱩᱲᱤ ᱚᱰᱚᱠᱚᱜ ᱯᱮ ᱰᱟᱺᱜᱩᱣᱟᱹ ᱠᱩᱲᱤ, ᱚᱠᱟᱨᱮ ᱢᱮᱱᱟᱜ ᱯᱮᱭᱟ ᱵᱟᱹᱦᱩ ᱠᱩᱲᱤ? ᱞᱚᱜᱚᱱ ᱦᱤᱡᱩᱜ ᱯᱮ, ᱦᱟᱛᱟᱣ ᱯᱮ ᱡᱷᱩᱲᱤ, ᱥᱮᱴᱮᱨᱮᱱᱟ ᱡᱷᱩᱲᱤ᱾ ᱡᱷᱚᱛᱚ ᱨᱚᱠᱚᱢ ᱡᱷᱩᱲᱤ, ᱡᱟᱦᱟᱸ ᱞᱮᱠᱟᱱᱟᱜ ᱯᱮ ᱠᱷᱚᱡᱚᱜᱼᱟ ᱚᱱᱠᱟᱱᱟᱜ ᱢᱮᱱᱟᱜᱼᱟ ᱡᱷᱩᱲᱤ᱾ ᱚᱰᱚᱠᱚᱜ ᱯᱮ ᱰᱟᱺᱜᱩᱣᱟᱹ ᱠᱩᱲᱤ, ᱚᱠᱟᱨᱮ ᱢᱮᱱᱟᱜ ᱯᱮᱭᱟ ᱵᱟᱹᱦᱩ ᱠᱩᱲᱤ? ᱫᱮᱞᱟ ᱞᱚᱜᱚᱱ ᱦᱤᱡᱩᱜ ᱯᱮ, ᱡᱷᱩᱲᱤ ᱥᱮᱴᱮᱨᱮᱱᱟ ᱡᱷᱩᱲᱤ᱾ ᱮᱜᱳ, ᱮᱜᱳ, ᱦᱟᱹᱱᱤ ᱦᱮᱡ ᱮᱱᱟ ᱡᱷᱩᱲᱤ ᱵᱟᱞᱟ, ᱪᱚᱞᱚ ᱥᱮ ᱢᱤᱫᱴᱮᱡ ᱜᱟᱱᱤᱧ ᱦᱟᱛᱟᱣᱟ᱾ ᱡᱷᱩᱲᱤᱢ ᱦᱟᱛᱟᱣᱟ? ᱦᱳᱭ, ᱫᱮᱞᱟ, ᱫᱮᱞᱟ, ᱞᱚᱜᱚᱱ ᱦᱤᱡᱩᱜ ᱢᱮ᱾ ᱳ ᱱᱳ! ᱞᱚᱜᱚᱱ ᱦᱤᱡᱩᱜ ᱢᱮ, ᱞᱚᱜᱚᱱ᱾ ᱫᱮᱞᱟ, ᱫᱮᱞᱟ, ᱞᱚᱜᱚᱱ, ᱞᱚᱜᱚᱱ ᱦᱤᱡᱩᱜ ᱯᱮ, ᱞᱚᱜᱚᱱ᱾ ᱮ ᱱᱟ, ᱮ ᱡᱷᱩᱲᱤ ᱵᱟᱞᱟ᱾ ᱦᱟᱯᱮ, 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 ᱡᱚᱲᱟᱣᱟᱭ, ᱡᱚᱲᱟᱣᱟᱭ ᱤᱧ ᱦᱟᱯᱮ᱾ ᱮ ᱡᱷᱩᱲᱤ ᱵᱟᱞᱟ, ᱛᱤᱱᱟᱹᱜ ᱠᱟᱛᱮ ᱛᱟᱢ ᱪᱩᱲᱤ ᱫᱟᱢ ᱫᱚ? ᱛᱤᱱᱟᱹᱜ ᱠᱟᱛᱮ ᱫᱟᱢ? ᱦᱮᱸ? ᱦᱮᱸ? ᱛᱤᱱᱟᱹᱜ ᱠᱟᱛᱮ ᱤᱧ ᱞᱟᱹᱭᱟ? ᱟᱹᱰᱤ ᱨᱚᱠᱚᱢ ᱡᱷᱩᱲᱤ ᱢᱮᱱᱟᱜᱼᱟ᱾ ᱟᱹᱰᱤ ᱨᱚᱠᱚᱢ? ᱟᱹᱰᱤ ᱨᱚᱠᱚᱢ ᱢᱮᱱᱟᱜᱼᱟ, ᱵᱷᱮᱜᱟᱨ ᱵᱷᱮᱜᱟᱨ ᱫᱟᱢ ᱢᱮᱱᱟᱜᱼᱟ᱾ ᱵᱷᱮᱜᱟᱨ ᱵᱷᱮᱜᱟᱨ? ᱱᱤᱭᱟᱹ ᱜᱮᱛᱚ ᱱᱚᱜᱼᱚᱭ ᱢᱤᱫ ᱨᱚᱠᱚᱢᱟᱜ ᱜᱮ ᱜᱚᱴᱟ᱾ ᱵᱟᱹᱦᱩ ᱠᱩᱲᱤ ᱵᱟᱠᱷᱨᱟ ᱵᱷᱮᱜᱟᱨ, ᱰᱟᱺᱜᱩᱣᱟᱹ ᱠᱩᱲᱤ ᱵᱟᱠᱷᱨᱟ ᱵᱷᱮᱜᱟᱨ᱾ ᱵᱩᱡᱷᱟᱹᱣ ᱥᱮ? ᱟᱪᱪᱷᱟ᱾ ᱱᱚᱜᱼᱚ ᱱᱚᱣᱟ ᱛᱤᱱᱟᱹᱜ ᱫᱟᱢ, ᱱᱚᱜᱼᱚ ᱱᱚᱣᱟ? ᱱᱚᱣᱟ ᱫᱚ ᱫᱟᱢ ᱜᱮᱭᱟ᱾ ᱫᱟᱢ ᱜᱮᱭᱟ? ᱦᱮᱸ, ᱱᱚᱣᱟ ᱫᱚ ᱫᱟᱢ ᱜᱮᱭᱟ᱾ ᱛᱤᱱᱟᱹᱜ ᱫᱟᱢ? ᱱᱚᱣᱟ ᱫᱚ 100 ᱴᱟᱠᱟ᱾ ᱟᱨ ᱱᱚᱣᱟ ᱫᱚ? ᱚᱱᱟ? ᱦᱳᱭ᱾ ᱱᱚᱣᱟ ᱫᱚ 50 ᱴᱟᱠᱟ᱾ 50 ᱴᱟᱠᱟ, ᱟᱨ 100 ᱴᱟᱠᱟ᱾ ᱦᱮᱸ, ᱦᱮᱸ᱾ 100 ᱴᱟᱠᱟ, ᱚᱱᱟ 50 ᱴᱟᱠᱟ᱾ 10 ᱴᱟᱠᱟ ᱵᱤᱱ ᱦᱟᱛᱟᱣᱟ? ᱦᱮᱸ, ᱦᱮᱸ, 10 ᱴᱟᱠᱟ ᱫᱚ ᱚᱠᱟ? ᱚᱱᱟ ᱯᱩᱨᱟᱹ ᱞᱟᱛᱟᱨ᱾ ᱮ ᱜᱚ, ᱚᱰᱚᱠ ᱢᱮᱥᱮ ᱚᱱᱟ᱾ ᱱᱚᱜᱼᱚ ᱱᱟ, 10 ᱴᱟᱠᱟ᱾ ᱪᱮᱫ ᱠᱟᱹᱢᱤ ᱨᱮᱦᱚᱸ ᱵᱟᱝ, ᱪᱮᱫ ᱠᱟᱹᱢᱤ ᱨᱮᱦᱚᱸ᱾ ᱪᱮᱫ ᱠᱟᱹᱢᱤ ᱨᱮᱦᱚᱸ ᱵᱟᱝᱟ? ᱠᱷᱟᱹᱞᱤ ᱥᱤᱢ ᱵᱩᱥᱟᱹᱜ ᱦᱟᱹᱨᱩᱵ ᱛᱮᱫ ᱠᱚ ᱜᱟᱱᱚᱜᱼᱟ, ᱟᱫᱚ ᱪᱮᱫ ᱦᱚᱸ ᱵᱟᱝ᱾ ᱟᱫᱚ ᱱᱚᱜᱼᱚ ᱱᱟ ᱠᱚᱛᱮ ᱫᱚ ᱪᱮᱫ ᱠᱟᱹᱢᱤ ᱜᱟᱱᱚᱜᱼᱟ? ᱚᱱᱟ ᱠᱚᱨᱮ ᱱᱚᱜᱼᱚᱭ ᱱᱚᱣᱟᱧ ᱞᱟᱹᱭᱟ, ᱱᱚᱣᱟ 100 ᱴᱟᱠᱟ ᱛᱚ᱾ ᱦᱮᱸ, ᱦᱮᱸ᱾ ᱱᱚᱣᱟ ᱫᱚ ᱫᱚᱨᱠᱟᱨ ᱯᱟᱲᱟᱜᱼᱟ, ᱦᱮᱸ᱾ ᱫᱚᱨᱠᱟᱨ ᱯᱟᱲᱟᱜᱼᱟ ᱡᱟᱦᱟᱸ ᱛᱤᱱ ᱨᱮ ᱠᱩᱢᱵᱽᱲᱩ ᱠᱚ ᱵᱚᱞᱚᱱᱟ ᱟᱯᱮ ᱚᱲᱟᱜ᱾ ᱦᱳᱭ᱾ ᱦᱮᱸ? ᱯᱟᱹᱪᱷᱞᱟᱹ ᱥᱮᱱ ᱛᱮ ᱪᱟᱞᱟᱣ ᱠᱟᱛᱮ ᱱᱚᱣᱟ ᱛᱮᱵᱤᱱ ᱦᱟᱹᱨᱩᱵ ᱫᱟᱲᱮᱭᱟᱜᱼᱟ᱾ ᱦᱟᱹᱨᱩᱵ ᱠᱟᱛᱮ ᱵᱤᱱ ᱫᱚᱦᱚ ᱫᱟᱲᱮᱭᱟᱜᱼᱟ᱾ ᱚᱦᱚ, ᱵᱟᱭ ᱴᱷᱤᱠᱟᱹ ᱫᱟᱲᱮᱭᱟᱜᱼᱟ, ᱵᱟᱭ ᱴᱷᱤᱠᱟᱹ ᱵᱟᱭ ᱴᱷᱤᱠᱟᱹ ᱫᱟᱲᱮᱭᱟᱜᱼᱟ᱾ ᱦᱩᱭᱱᱟ᱾ ᱟᱨ ᱱᱚᱣᱟ ᱛᱮᱫᱚ? ᱦᱟᱯᱮ, ᱦᱟᱯᱮᱧ ᱞᱟᱹᱭ ᱪᱟᱵᱟᱭᱮᱫᱼᱟ ᱱᱚᱣᱟ ᱨᱮᱱᱟᱜ᱾ ᱦᱮᱸ᱾ ᱤᱱᱟᱹ ᱯᱚᱨᱮ ᱟᱨ ᱢᱤᱫᱴᱟᱝ ᱦᱮᱱᱟᱜᱼᱟ, ᱛᱟᱞᱟ ᱧᱤᱫᱟᱹ ᱴᱟᱺᱰᱤ ᱡᱚᱝ ᱟᱹᱥᱩᱨ ᱠᱮᱫ ᱵᱤᱱᱟ᱾ ᱟᱪᱪᱷᱟ, ᱤᱡ ᱡᱚᱝ᱾ ᱦᱮᱸ, ᱦᱮᱸ᱾ ᱦᱮᱸ? ᱚᱲᱟᱜ ᱯᱤᱸᱰᱟᱹ ᱨᱮᱵᱤᱱ ᱤᱡ ᱠᱮᱜᱼᱟ, ᱱᱚᱣᱟ ᱛᱮᱵᱤᱱ ᱦᱟᱹᱨᱩᱵ᱾ ᱥᱚ ᱫᱚ ᱥᱚᱣᱟ, ᱢᱮᱱᱠᱷᱟᱱ ᱵᱟᱵᱤᱱ ᱧᱮᱞ ᱧᱟᱢ ᱫᱟᱲᱮᱭᱟᱜᱼᱟ ᱚᱠᱟᱨᱮ ᱦᱮᱱᱟᱜᱼᱟ᱾ ᱵᱩᱡᱷᱟᱹᱣ ᱥᱮ? ᱟᱫᱚ ᱫᱚᱥᱟᱨ ᱥᱮᱛᱟᱜ ᱤᱱᱟᱹ ᱥᱩᱨ ᱨᱮᱜᱮ ᱫᱟᱠᱟ ᱵᱤᱱ ᱡᱚᱢ ᱨᱮᱦᱚᱸ ᱪᱮᱫ ᱦᱚᱸ ᱚᱥᱩᱵᱤᱫᱷᱟ ᱵᱟᱹᱱᱩᱜᱼᱟ᱾ ᱤᱱᱟᱹ ᱥᱩᱨ ᱠᱚᱫᱚ ᱵᱟᱹᱞᱤᱧ ᱡᱚᱢᱟ, ᱟᱹᱞᱤᱧ ᱫᱚ ᱧᱤᱫᱟᱹ ᱦᱚᱸ ᱧᱤᱫᱟᱹ ᱵᱟᱦᱨᱮ ᱴᱟᱺᱰᱤ ᱡᱚᱢ ᱞᱤᱧ ᱩᱰᱩᱠᱚᱜᱼᱟ᱾ ᱛᱚᱵᱮ ᱢᱟ ᱟᱹᱰᱤ ᱱᱟᱯᱟᱭ᱾ ᱵᱟᱝᱟ, ᱜᱤᱫᱽᱨᱟᱹ ᱯᱤᱫᱽᱨᱟᱹ ᱠᱚ ᱡᱩᱫᱤ ᱠᱚ ᱤᱡ ᱠᱮᱭᱟ, ᱵᱩᱡᱷᱟᱹᱣ? ᱱᱚᱣᱟ ᱛᱮᱵᱤᱱ ᱦᱟᱹᱨᱩᱵ ᱦᱟᱛᱟᱲᱟ, ᱵᱩᱡᱷᱟᱹᱣ ᱥᱮ? ᱟᱪᱪᱷᱟ, ᱟᱪᱪᱷᱟ᱾ ᱵᱟᱥᱱᱟ ᱫᱚ ᱱᱚᱜᱼᱚ ᱱᱚᱝᱠᱟ ᱛᱮ ᱵᱷᱩᱜᱟᱹᱜ ᱦᱮᱱᱟᱜ ᱥᱮ, ᱵᱟᱥᱱᱟ ᱫᱚ ᱩᱰᱩᱠᱚᱜᱼᱟ, ᱢᱮᱱᱠᱷᱟᱱ ᱤᱡ ᱫᱚ ᱵᱟᱹᱵᱤᱱ ᱧᱮᱞᱟ᱾ ᱟᱨ ᱦᱟᱸᱜ ᱢᱤᱫᱴᱤᱡ ᱵᱟᱯᱮ ᱠᱟᱹᱢᱤ ᱞᱮᱜᱼᱟ, ᱦᱮᱸ᱾ ᱯᱩᱨᱟᱹ ᱜᱮ ᱵᱟᱯᱮ ᱛᱮᱯᱮᱫ ᱪᱟᱵᱟ ᱞᱮᱜᱼᱟ? ᱯᱩᱨᱟᱹ ᱛᱮᱯᱮᱫ ᱵᱟᱝᱟ, ᱥᱟᱦᱮᱫ ᱵᱟᱢ ᱠᱩᱲᱟᱹᱜ᱾ ᱯᱩᱨᱟᱹ ᱛᱮᱯᱮᱫ ᱠᱷᱟᱱ ᱫᱚ᱾ ᱦᱚᱲ ᱫᱚ ᱵᱟᱝᱟ, ᱚᱱᱟ ᱤᱡ ᱠᱚᱛᱮ ᱱᱟᱜ᱾ ᱚᱦᱚ, ᱚᱱᱟ ᱫᱚ, ᱱᱚᱣᱟ ᱫᱚ ᱟᱹᱰᱤ ᱨᱚᱠᱚᱢ ᱠᱟᱹᱢᱤ ᱥᱮ᱾ ᱛᱟᱯᱚᱨᱮ ᱚᱱᱟ ᱟᱨ ᱢᱤᱫᱴᱟᱝ, ᱚᱱᱟ ᱠᱩᱢᱵᱽᱲᱩᱧ ᱞᱟᱹᱭ ᱠᱮᱜᱼᱟ, ᱱᱚᱣᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱟᱹᱵᱤᱱ ᱦᱟᱸᱜ ᱵᱩᱰᱷᱟᱹ ᱵᱩᱰᱷᱤ ᱵᱷᱤᱛᱤᱨ ᱠᱷᱚᱡ᱾ ᱦᱮᱸ᱾ ᱦᱮᱸ᱾ ᱡᱩᱫᱤ ᱟᱹᱵᱤᱱᱤᱡ ᱮᱨᱟ ᱛᱟᱯᱟᱢ ᱮᱱᱟ ᱵᱤᱱ, ᱠᱷᱟᱹᱯᱟᱹᱨᱤ ᱮᱱᱟ ᱵᱤᱱ, ᱵᱟᱹᱵᱤᱱ ᱥᱟᱢᱵᱲᱟᱣ ᱫᱟᱲᱮᱭᱟᱭ ᱠᱟᱱᱟ᱾ ᱦᱮᱸ? ᱵᱟᱹᱭ ᱵᱟᱹᱭ ᱛᱮ ᱯᱟᱹᱪᱷᱞᱟᱹ ᱥᱮᱫ ᱦᱮᱡ ᱠᱟᱛᱮ ᱱᱚᱣᱟ ᱛᱮᱵᱤᱱ ᱦᱟᱹᱨᱩᱵ ᱜᱚᱫ ᱠᱟᱭᱟ᱾ ᱦᱟᱹᱨᱩᱵ ᱠᱟᱛᱮ ᱵᱤᱱ ᱪᱟᱹᱰᱤᱭᱟᱹᱣ ᱫᱚᱦᱚ ᱫᱟᱲᱮᱭᱟᱭᱟ᱾ ᱤᱧᱤᱧ ᱪᱟᱹᱰᱤᱭᱟᱹᱭᱟ? ᱯᱮ ᱫᱤᱱ ᱜᱟᱱ᱾ ᱩᱱᱤ ᱢᱟ ᱟᱡ ᱜᱮ ᱤᱧᱮ ᱪᱟᱹᱰᱤᱭᱟᱹᱧ ᱠᱟᱱ᱾ ᱚᱱᱟ ᱨᱮᱦᱚᱸ ᱫᱚᱨᱠᱟᱨ, ᱡᱩᱫᱤ ᱟᱹᱵᱤᱱ ᱪᱟᱹᱰᱤᱭᱟᱹᱣ ᱥᱟᱱᱟᱭᱮᱫ ᱵᱤᱱᱟ, ᱛᱚᱵᱮ ᱪᱟᱹᱰᱤᱭᱟᱹᱣ ᱫᱟᱲᱮᱭᱟᱭᱟ ᱵᱤᱱ ᱯᱮ ᱫᱤᱱ ᱜᱟᱱ, ᱡᱩᱫᱤ ᱠᱟᱛᱷᱟ ᱵᱟᱭ ᱟᱸᱡᱚᱢᱮᱜᱼᱟ᱾ ᱟᱪᱪᱷᱟ, ᱡᱷᱩᱲᱤ ᱵᱟᱹᱵᱩ, ᱦᱮᱸ᱾ ᱟᱹᱵᱤᱱ ᱫᱚ ᱡᱷᱩᱲᱤ ᱵᱮᱯᱟᱨᱤ ᱵᱤᱱ ᱦᱮᱡ ᱟᱠᱟᱱᱟ ᱥᱮ ᱟᱹᱞᱤᱧᱟᱜ ᱛᱟᱯᱟᱢ ᱠᱷᱟᱹᱛᱤᱨ? ᱛᱟᱯᱟᱢ ᱫᱚ ᱵᱟᱝᱟ, ᱛᱟᱯᱟᱢ ᱫᱚ ᱵᱟᱝᱟ᱾ ᱢᱟᱱᱮ ᱞᱟᱹᱭ ᱟᱹᱞᱤᱧ ᱠᱟᱱᱟ᱾ ᱠᱟᱹᱢᱤ, ᱱᱚᱣᱟ ᱨᱮᱱᱟᱜ ᱠᱟᱹᱢᱤ ᱞᱟᱹᱭᱮᱫᱼᱟ, ᱵᱩᱡᱷᱟᱹᱣ ᱥᱮ? ᱯᱟᱞᱮ ᱪᱮᱫ ᱠᱚ ᱩᱭᱦᱟᱹᱨ ᱟᱹᱪᱩᱨ ᱠᱚᱣᱟ᱾ ᱦᱳᱭ, ᱦᱳᱭ᱾ ᱤᱭᱟᱹ ᱠᱚ ᱥᱮ᱾ ᱮ ᱜᱚ, ᱫᱮ ᱵᱟᱨᱭᱟ ᱜᱟᱱ ᱞᱟᱝ ᱦᱟᱛᱟᱣ ᱞᱮᱜᱮ᱾ ᱟᱫᱚ ᱦᱟᱛᱟᱣ, ᱟᱹᱵᱤᱱ ᱫᱚ ᱵᱟᱹᱵᱤᱱ ᱵᱟᱪᱷᱟᱣ ᱫᱟᱲᱮᱭᱟᱜᱼᱟ ᱡᱷᱩᱲᱤ ᱫᱚ, ᱵᱩᱡᱷᱟᱹᱣ᱾ ᱟᱫᱚ? ᱪᱮᱫ ᱡᱟᱞᱟᱢ ᱵᱤᱱ ᱛᱮᱭᱟᱨᱮᱫ ᱛᱟᱦᱮᱸ ᱫᱚ, ᱚᱱᱟ ᱛᱮᱭᱟᱨ ᱦᱟᱛᱟᱲ ᱵᱤᱱ, ᱟᱹᱵᱤᱱ ᱱᱩᱠᱤᱱ ᱦᱟᱸᱜ ᱠᱤᱱ ᱵᱟᱪᱷᱟᱣᱟ ᱵᱷᱟᱹᱜᱤ ᱴᱷᱤᱠ᱾ ᱠᱚᱲᱟ ᱦᱚᱲ ᱫᱚ ᱵᱟᱠᱚ ᱵᱟᱪᱷᱟᱣ ᱫᱟᱲᱮᱭᱟᱜᱼᱟ᱾ ᱦᱳᱭ, ᱛᱚᱵᱮ᱾ ᱦᱳᱭ, ᱤᱧ ᱜᱮ ᱠᱟᱹᱢᱤ ᱨᱤᱧ ᱞᱟᱜᱟᱣ ᱥᱮ ᱤᱧ ᱜᱤᱧ ᱵᱟᱪᱷᱟᱣᱟ᱾ ᱵᱟᱪᱷᱟᱣ ᱛᱮ ᱟᱹᱜᱩᱭ ᱢᱮ, ᱤᱧᱟᱹᱜ ᱟᱹᱰᱤ ᱜᱟᱱ ᱠᱟᱹᱢᱤ ᱱᱚᱛᱮ ᱨᱮ ᱚᱱᱟ ᱡᱟᱞᱟᱢ ᱠᱚ ᱵᱮᱱᱟᱣ ᱵᱟᱲᱟᱭ᱾ ᱵᱩᱡᱷᱟᱹᱣ ᱥᱮ ᱦᱤᱞᱤ? ᱦᱮᱸ᱾ ᱢᱟᱱᱮ ᱟᱹᱵᱤᱱ ᱵᱟᱠᱷᱨᱟ ᱫᱚ ᱱᱚᱜᱼᱚᱭ ᱡᱮ 100 ᱴᱟᱠᱟ ᱚᱠᱚᱧ ᱞᱟᱹᱭᱮᱫᱼᱟ᱾ ᱦᱮᱸ᱾ ᱡᱩᱫᱤ ᱵᱤᱱ ᱞᱟᱹᱭᱟ, ᱦᱮᱸ᱾ 5 ᱴᱟᱠᱟ ᱛᱮᱵᱤᱱ ᱮᱢᱟ? ᱵᱟᱝᱟ, ᱵᱟᱝᱟ, ᱩᱱᱟᱹᱜ ᱫᱚ ᱵᱟᱝᱟ, 20 ᱴᱟᱠᱟ ᱛᱤᱧ ᱮᱢᱟ ᱵᱤᱱᱟ᱾ ᱮᱢᱟ ᱵᱤᱱ᱾ ᱟᱨ ᱢᱤᱫᱴᱟᱝ ᱜᱟᱱ ᱚᱠᱟᱱ ᱢᱟᱱᱮ ᱱᱚᱣᱟ ᱫᱚ ᱠᱷᱟᱹᱞᱤ ᱵᱟᱹᱦᱩ ᱠᱩᱲᱤ ᱵᱟᱠᱷᱨᱟ ᱱᱚᱣᱟ ᱫᱚ᱾ ᱚ ᱦᱚᱸ᱾ ᱦᱩᱭᱱᱟ? ᱟᱨ ᱢᱤᱫᱴᱟᱝ ᱜᱟᱱ ᱚᱠᱟ ᱵᱟᱹᱦᱩ ᱠᱩᱲᱤᱭᱟᱜ ᱢᱮᱱᱟᱜ ᱠᱷᱟᱱ ᱮᱢᱟᱞᱤᱧ ᱵᱤᱱ᱾ ᱵᱟᱹᱦᱩ ᱠᱩᱲᱤᱭᱟᱜ᱾ ᱦᱳᱭ, ᱵᱟᱨᱭᱟ ᱜᱟᱱ᱾ ᱱᱚᱜᱼᱚ ᱱᱚᱣᱟ ᱵᱟᱹᱦᱩ ᱠᱩᱲᱤᱭᱟᱜ᱾ ᱱᱚᱣᱟ ᱫᱚ ᱰᱟᱺᱜᱩᱣᱟᱹ ᱠᱩᱲᱤᱭᱟᱜ ᱠᱟᱱᱟ, ᱱᱚᱣᱟ ᱫᱚ ᱵᱩᱰᱷᱤ ᱮᱨᱟ᱾ ᱟᱪᱪᱷᱟ, ᱚᱱᱟ ᱫᱚ ᱱᱟᱥᱮ ᱱᱟᱥᱮ ᱦᱮᱸᱫᱮ ᱧᱚᱜᱼᱟ ᱵᱟᱝ? ᱦᱳᱭ, ᱦᱳᱭ᱾ ᱱᱚᱣᱟ ᱢᱤᱫᱴᱮᱱ ᱵᱟᱹᱦᱩ ᱠᱩᱲᱤᱭᱟᱜ᱾ ᱦᱳᱭ᱾ ᱱᱚᱣᱟ ᱵᱟᱨᱭᱟ ᱡᱚᱠᱷᱚᱱ ᱵᱤᱱ ᱤᱫᱤᱭᱟ, 15 ᱴᱟᱠᱟ ᱠᱟᱛᱮᱫ ᱤᱧ ᱦᱟᱛᱟᱣᱟ᱾ ᱵᱟᱹᱦᱩ ᱠᱩᱲᱤ ᱵᱟᱠᱷᱨᱟ ᱠᱷᱚᱱ ᱫᱚ, ᱢᱟᱱᱮ 100 ᱴᱟᱠᱟᱧ ᱫᱟᱢ ᱠᱟᱣᱟ, 15 ᱴᱟᱠᱟ ᱠᱟᱛᱮᱫ, ᱢᱟᱱᱮ ᱵᱩᱡᱷᱟᱹᱣ ᱵᱤᱱ᱾ ᱟᱹᱰᱤ ᱡᱳᱨ ᱢᱟᱱᱮ ᱪᱚᱨᱚᱠ ᱵᱟᱹᱦᱩ ᱠᱩᱲᱤ ᱥᱮ, ᱚᱱᱟ ᱠᱷᱟᱹᱛᱤᱨ ᱟᱨ ᱠᱟᱹᱡ ᱤᱧ ᱠᱚᱢ ᱟᱠᱟᱱᱟ, ᱵᱩᱡᱷᱟᱹᱣ ᱥᱮ᱾ ᱡᱚᱱᱫᱨᱟ ᱧᱚᱜ ᱵᱟᱹᱦᱩ ᱠᱩᱲᱤ ᱠᱷᱟᱱ ᱫᱚ ᱤᱱᱟᱹ ᱫᱚ 25 ᱴᱟᱠᱟ ᱜᱟᱱᱤᱧ ᱦᱟᱛᱟᱣ ᱠᱮᱭᱟ᱾ ᱦᱳᱭ, ᱚᱱᱟᱜᱮ᱾ ᱦᱳᱭ, ᱛᱚᱵᱮ᱾ ᱤᱭᱟᱹ, ᱯᱩᱭᱥᱟᱹ ᱫᱚ ᱟᱹᱜᱩ ᱦᱚᱴᱚ ᱠᱟᱜ᱾ ᱦᱳᱭ, ᱯᱩᱭᱥᱟᱹ ᱞᱤᱧ ᱟᱹᱜᱩᱭᱟ᱾ ᱦᱳᱭ, ᱦᱳᱭ᱾ ᱮ ᱵᱟᱯ ᱨᱮ, ᱟᱹᱰᱤ ᱪᱷᱟᱠᱟᱪᱷᱟᱠ ᱠᱩᱲᱤ ᱟᱭ ᱵᱟᱯᱞᱟ ᱟᱠᱟᱱ ᱫᱚᱭ, ᱡᱚᱸᱫᱽᱨᱟ ᱡᱚᱸᱫᱽᱨᱟ ᱠᱚᱲᱟ᱾ ᱡᱟᱦᱟᱸ ᱠᱟᱱ ᱜᱮ, ᱯᱩᱭᱥᱟᱹ ᱟᱹᱜᱩ ᱞᱮᱜᱮ, ᱯᱩᱭᱥᱟᱹ ᱦᱟᱛᱟᱣ ᱠᱟᱛᱮ ᱤᱧ ᱥᱮᱱᱚᱜᱼᱟ, ᱜᱟᱯᱟ ᱟᱨᱦᱚᱸ ᱱᱚᱛᱮ ᱜᱤᱧ ᱦᱤᱡᱩᱜᱼᱟ᱾ ᱴᱷᱤᱠ᱾ ᱮ ᱦᱤᱞᱤ, ᱤᱭᱟᱹ, ᱫᱮ, ᱯᱩᱭᱥᱟᱹ ᱫᱮ, ᱵᱟᱨᱭᱟ ᱨᱮᱱᱟᱜ 15 15, 30 ᱴᱟᱠᱟ᱾ 30 ᱴᱟᱠᱟ? ᱦᱳᱭ, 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 30 ᱴᱟᱠᱟ᱾ 30 ᱴᱟᱠᱟ, ᱦᱳᱭ᱾ ᱦᱮᱸ᱾ ᱦᱳᱭ, ᱤᱱᱟᱹ ᱜᱮ ᱦᱩᱭ ᱟᱠᱟᱱ ᱛᱟᱵᱤᱱᱟ᱾ ᱦᱳᱭ, ᱦᱳᱭ, ᱦᱳᱭ᱾ ᱟᱫᱚ ᱪᱮᱫ ᱞᱤᱧ ᱢᱮᱱᱮᱫᱼᱟ? ᱦᱮᱸ᱾ ᱯᱩᱭᱥᱟᱹ ᱢᱟ ᱵᱟᱹᱱᱩᱜ᱾ ᱯᱩᱭᱥᱟᱹ ᱵᱟᱹᱱᱩᱜ? ᱡᱷᱩᱲᱤ ᱵᱮᱯᱟᱨᱤᱧ ᱞᱚᱥ ᱩᱛᱟᱹᱨᱚᱜ ᱫᱚ, ᱯᱩᱭᱥᱟᱹ ᱫᱚ ᱮᱢ ᱦᱩᱭᱩᱜᱼᱟ᱾ ᱮᱢ ᱠᱚᱜ ᱜᱮᱭᱟᱞᱤᱧ ᱦᱩᱱᱟᱹᱝ᱾ ᱦᱮᱸ᱾ ᱟᱨ ᱫᱚᱦᱚ ᱦᱚᱸᱞᱤᱧ ᱫᱚᱦᱚ ᱞᱮᱜᱼᱟ᱾ ᱟᱪᱪᱷᱟ᱾ ᱟᱨ ᱱᱩᱭ ᱟᱹᱞᱤᱧᱤᱡ ᱦᱚᱲ ᱥᱮ, ᱦᱳᱭ᱾ ᱧᱩ ᱧᱚᱜ ᱜᱮᱭᱟ ᱠᱟᱹᱴᱤᱡ᱾ ᱚᱱᱟ ᱯᱟᱠᱷᱟ ᱠᱷᱚᱱᱮ ᱤᱫᱤ ᱟᱠᱟᱫ ᱛᱟᱹᱞᱤᱧᱟ ᱯᱩᱭᱥᱟᱹ᱾ ᱚ ᱦᱚ, ᱯᱟᱠᱷᱟ ᱨᱮᱵᱤᱱ ᱫᱚᱦᱚ ᱞᱮᱜᱼᱟ ᱵᱟ? ᱦᱮᱸ᱾ ᱦᱚᱸ, ᱡᱟᱦᱟᱸ ᱠᱟᱱ ᱜᱮ, ᱟᱫᱚ ᱯᱩᱭᱥᱟᱹ ᱢᱟ ᱤᱫᱤ ᱛᱮᱜᱮ ᱦᱩᱭᱩᱜᱼᱟ, ᱪᱮᱫ ᱪᱤᱠᱟᱹ ᱦᱩᱭᱩᱜᱼᱟ ᱟᱫᱚ? ᱪᱮᱫ ᱟᱫᱚ ᱪᱤᱠᱟᱹ ᱦᱩᱭᱩᱜᱼᱟ? ᱦᱮᱸ᱾ ᱱᱚᱜᱼᱚ ᱱᱚᱝᱠᱟ ᱫᱤᱱ ᱜᱮᱵᱤᱱ ᱦᱤᱡᱩᱜ ᱠᱟᱱᱟ, ᱜᱟᱯᱟ ᱦᱚᱸ ᱟᱹᱵᱤᱱ ᱦᱤᱡᱩᱜᱼᱟ, ᱜᱟᱯᱟ ᱦᱚᱸ ᱢᱤᱫᱴᱮᱱ ᱜᱟᱱ ᱡᱷᱩᱲᱤ ᱞᱤᱧ ᱤᱫᱤ ᱠᱟᱜᱼᱟ᱾ ᱟᱨ ᱚᱱᱟ ᱦᱟᱱᱟ ᱯᱩᱭᱥᱟᱹ ᱠᱚ ᱮᱢᱟ᱾ ᱢᱟᱱᱮ ᱦᱟᱱᱟ ᱱᱟᱣᱟ ᱢᱮᱥᱟ ᱠᱟᱛᱮ᱾ ᱦᱳᱭ᱾ ᱜᱟᱯᱟ ᱵᱟ᱾ ᱦᱳᱭ, ᱚᱱᱠᱟ ᱟᱨ ᱛᱷᱩᱛᱤ ᱢᱚᱡᱟ ᱦᱚᱸ ᱦᱩᱭᱩᱜᱼᱟ ᱠᱟᱹᱴᱤᱡ᱾ ᱢᱟᱱᱮ ᱜᱟᱯᱟ ᱵᱟ᱾ ᱦᱳᱭ᱾ ᱜᱟᱯᱟ ᱢᱤᱫᱴᱟᱝ ᱤᱫᱤᱢ, ᱟᱨᱚ ᱢᱮᱭᱟᱝ ᱢᱤᱫᱴᱟᱝ ᱵᱤᱱ ᱤᱫᱤᱭᱟ᱾ ᱦᱳᱭ᱾ ᱮᱸᱫᱽᱨᱟᱭ ᱢᱤᱫᱴᱟᱝ᱾ ᱫᱤᱱ ᱜᱮ ᱦᱤᱡᱩᱜ ᱵᱤᱱ, ᱫᱤᱱ ᱜᱮᱞᱤᱧ ᱱᱚᱰᱮ ᱜᱮᱞᱤᱧ ᱥᱮᱞᱮᱧ ᱪᱟᱵᱟᱭᱟ᱾ ᱦᱳᱭ᱾ ᱮᱴᱟᱜ ᱥᱮᱫ ᱫᱚ ᱵᱟᱹᱞᱤᱧ ᱥᱮᱱᱚᱜᱼᱟ᱾ ᱵᱟᱝᱟ᱾ ᱟᱹᱰᱤ ᱱᱟᱯᱟᱭ ᱮᱱᱟ, ᱟᱹᱰᱤ ᱱᱟᱯᱟᱭ ᱮᱱᱟ᱾ ᱦᱳ, ᱦᱳ᱾ ᱦᱳᱭ ᱛᱚᱵᱮ ᱢᱟ᱾ ᱴᱷᱤᱠ ᱜᱮᱭᱟ, ᱴᱷᱤᱠ ᱜᱮᱭᱟ᱾ ᱵᱟᱭ ᱵᱟᱭ᱾ ᱵᱟᱭ ᱵᱟᱭ᱾ ᱵᱟᱯᱨᱮ, ᱱᱩᱱ ᱪᱷᱟᱠᱟᱪᱷᱟᱠ ᱠᱩᱲᱤ ᱡᱩᱫᱤ ᱵᱟᱹᱠᱤ ᱛᱮᱠᱚ ᱦᱟᱛᱟᱣᱟ, ᱤᱧ ᱢᱟ ᱟᱨᱦᱚᱸ ᱮᱢ ᱥᱟᱱᱟᱧ ᱠᱟᱱ ᱛᱟᱦᱮᱸᱜᱼᱟ, ᱠᱷᱟᱹᱞᱤ ᱞᱟᱹᱭ ᱜᱮ ᱵᱟᱭ ᱞᱟᱹᱭ ᱥᱮᱴᱮᱨ ᱞᱮᱜᱼᱟ᱾ ᱟᱨ ᱤᱧ ᱛᱮᱦᱚᱸ ᱞᱟᱹᱭ ᱞᱮᱠᱷᱟᱱ ᱩᱱᱤ ᱞᱟᱹᱭᱟᱭ, ᱛᱚᱵᱮ ᱠᱷᱟᱹᱞᱤ ᱜᱮ ᱵᱮᱯᱟᱨ ᱨᱮ ᱦᱮᱡ ᱟᱠᱟᱱᱟᱭ ᱱᱩᱭ᱾ ᱦᱟᱯᱮ, ᱛᱮᱦᱮᱧ ᱫᱚᱧ ᱪᱟᱞᱟᱣ ᱞᱮᱱ ᱜᱮ, ᱚᱠᱟ ᱨᱮᱦᱚᱸ ᱵᱟᱹᱧ ᱟᱹᱠᱷᱨᱤᱧᱟ, ᱵᱟᱠᱷᱟᱡ ᱪᱟᱵᱟᱜ ᱛᱤᱧᱟ᱾ ᱜᱟᱯᱟ ᱱᱚᱣᱟ ᱠᱚᱜᱮᱧ ᱟᱹᱜᱩᱭᱟ, ᱱᱚᱸᱰᱮ ᱜᱤᱧ ᱦᱤᱡᱩᱜᱼᱟ᱾ ᱴᱷᱤᱠ᱾ ᱮ ᱡᱷᱩᱲᱤ ᱨᱮ ᱡᱷᱩᱲᱤ ᱰᱟᱺᱜᱩᱣᱟᱹ ᱠᱩᱲᱤ᱾ ᱮᱱᱟ, ᱮᱱᱟ, ᱮᱱᱟ᱾ ᱱᱩᱭ ᱢᱟ ᱩᱱᱤ ᱡᱷᱩᱲᱤ ᱵᱟᱞᱟ ᱞᱮᱠᱟᱭ ᱧᱮᱞᱚᱜ ᱠᱟᱱᱟ᱾ ᱩᱱᱤ ᱜᱮ ᱛᱤᱥᱟ ᱧᱟᱢᱤᱧ ᱠᱷᱟᱱ ᱫᱚ ᱯᱩᱭᱥᱟᱹ ᱠᱚᱭᱤᱧᱟ, ᱪᱮᱫ ᱤᱧ ᱪᱤᱠᱟᱹᱭᱟ ᱢᱟᱥᱮ? ᱦᱟᱯᱮ ᱡᱟᱦᱟᱱᱟᱜ ᱜᱮ ᱪᱤᱠᱟᱹ ᱦᱩᱭᱧᱟ, ᱵᱩᱰᱷᱤ ᱞᱮᱠᱟᱧ ᱦᱟᱯᱮ᱾ ᱫᱟᱬᱟᱱ ᱵᱩᱲᱦᱤ, ᱫᱟᱬᱟᱱ ᱵᱩᱲᱦᱤ᱾ ᱦᱮᱸ? ᱦᱮᱸ, ᱦᱮᱸ᱾ ᱠᱷᱟᱹᱞᱤ ᱜᱮᱭᱟᱢ? ᱦᱳᱭ᱾ ᱱᱚᱣᱟᱢ ᱟᱸᱡᱚᱢ ᱧᱟᱢ ᱮᱫᱟ? ᱵᱟᱝᱟ ᱵᱟᱹᱵᱩ᱾ ᱦᱮᱸ᱾ ᱠᱷᱟᱹᱞᱤ ᱜᱮᱭᱟᱹᱧ ᱥᱮ, ᱵᱟᱹᱧ ᱟᱸᱡᱚᱢ ᱧᱟᱢᱟ᱾ ᱚ ᱦᱚᱸ, ᱜᱚᱲᱚᱢ ᱵᱩᱲᱦᱤ, ᱪᱤᱱᱦᱟᱹᱣ ᱪᱤᱱᱦᱟᱹᱣᱤᱧ ᱧᱮᱞ ᱠᱮᱫ ᱵᱤᱱᱟ ᱥᱮ᱾ ᱪᱤᱱᱦᱟᱹᱣ ᱪᱤᱱᱦᱟᱹᱣ? ᱪᱮᱫ ᱠᱚ ᱵᱟᱹᱵᱩ ᱵᱤᱱ ᱞᱟᱹᱭᱮᱜᱼᱟ? ᱦᱮᱸ? ᱵᱩᱲᱦᱤ ᱮᱨᱟ ᱦᱚᱲ ᱪᱤᱠᱟᱹ ᱛᱮᱵᱤᱱ ᱪᱤᱱᱦᱟᱹᱣ ᱠᱮᱫ ᱞᱤᱧᱟ? ᱟᱪᱪᱷᱟ, ᱢᱮᱫ ᱱᱟᱦᱟ ᱠᱟᱹᱴᱤᱡ ᱫᱮᱠᱷᱟᱣ ᱵᱤᱱ᱾ ᱜᱚᱲᱚᱢ ᱵᱩᱲᱦᱤ᱾ ᱮᱱᱟᱭ ᱥᱟᱵ ᱧᱟᱢ ᱠᱤᱫᱤᱧᱟ ᱦᱟᱸᱜ᱾ ᱜᱚᱲᱚᱢ ᱵᱩᱲᱦᱤ, ᱠᱚᱭᱚᱜ ᱵᱤᱱ ᱥᱮ᱾ ᱵᱟᱹᱞᱤᱧ ᱟᱸᱡᱚᱢ ᱧᱟᱢᱟ, ᱟᱹᱞᱤᱧ ᱫᱚᱞᱤᱧ ᱵᱩᱲᱦᱤ ᱜᱮᱭᱟ᱾ ᱜᱚᱲᱚᱢ ᱵᱩᱲᱦᱤ, ᱢᱮᱫ ᱱᱟᱦᱟ ᱫᱚ ᱱᱚᱛᱮ ᱛᱟᱹᱵᱤᱱ ᱥᱮ᱾ ᱜᱚᱲᱚᱢ ᱵᱩᱲᱦᱤ᱾ ᱞᱟᱹᱭᱟᱵᱤᱱ ᱠᱟᱱ ᱫᱚᱧ ᱵᱟᱹᱵᱩ, ᱠᱷᱟᱹᱞᱤ ᱜᱮᱭᱟ, ᱵᱟᱹᱧ ᱟᱸᱡᱚᱢ ᱧᱟᱢᱟ᱾ ᱵᱟᱹᱵᱤᱱ ᱟᱸᱡᱚᱢ ᱫᱟᱲᱮᱭᱟᱜ ᱠᱟᱱᱟ ᱥᱮ ᱪᱮᱫ? ᱦᱮᱞᱳ᱾ ᱮᱱᱟᱢ ᱫᱷᱳᱠᱟ ᱠᱤᱫᱤᱧ ᱫᱚ, ᱫᱷᱳᱠᱟ ᱠᱤᱫᱤᱧ ᱫᱚ, ᱮᱱᱟᱢ ᱫᱷᱳᱠᱟ ᱠᱤᱫᱤᱧ ᱫᱚ᱾ ᱦᱤᱞᱤ, ᱦᱤᱞᱤ, ᱟᱢ ᱜᱮ ᱟᱨᱦᱚᱸᱢ ᱞᱟᱹᱭ ᱞᱟᱹᱭᱮᱜᱼᱟ ᱜᱚᱲᱚᱢ ᱵᱩᱰᱷᱤ ᱠᱟᱹᱱᱟᱹᱧ, ᱠᱟᱹᱞᱤ ᱜᱤᱭᱟᱹᱧ, ᱵᱟᱹᱧ ᱟᱸᱡᱚᱢᱮᱜᱼᱟ, ᱪᱮᱫ ᱱᱚᱣᱟ ᱫᱚ ᱪᱮᱫ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱟᱫᱚ ᱦᱟᱸᱜ, ᱪᱮᱫ ᱢᱟᱥᱮ ᱦᱳᱭ? ᱦᱮᱸ᱾ ᱯᱩᱭᱥᱟᱹ ᱵᱟᱹᱧ ᱮᱢ ᱟᱠᱟᱫ ᱢᱮᱭᱟ ᱥᱮ, ᱟᱫᱚ ᱧᱟᱢᱤᱧ ᱠᱷᱟᱱᱮᱢ ᱯᱩᱭᱥᱟᱹᱢ ᱠᱚᱭᱤᱧ ᱦᱟᱸᱜ᱾ ᱚᱱᱟ ᱞᱟᱡᱟᱣ ᱛᱮᱢ ᱩᱠᱩ ᱵᱟᱲᱟᱜ ᱠᱟᱱᱟ᱾ ᱦᱳᱭ, ᱟᱫᱚ ᱱᱤᱛᱚᱜ ᱯᱩᱭᱥᱟᱹ ᱟᱹᱜᱩ ᱠᱟᱛᱮ ᱵᱟᱹᱧ ᱦᱮᱡ ᱟᱠᱟᱱᱟ᱾ ᱢᱤᱫ ᱪᱟᱸᱫᱚ ᱦᱩᱭᱱᱟ, ᱵᱩᱡᱷᱟᱹᱣ ᱠᱮᱜ ᱟᱢ ᱦᱤᱞᱤ, ᱢᱤᱫ ᱪᱟᱸᱫᱚ ᱦᱩᱭᱱᱟ, ᱡᱟᱦᱟᱸ ᱛᱤᱥ ᱜᱮ ᱟᱯᱮ ᱚᱲᱟᱜ ᱤᱧ ᱪᱟᱞᱟᱣᱮᱱᱟ, ᱵᱟᱹᱧ ᱧᱟᱢ ᱞᱮᱫ ᱢᱮᱭᱟ᱾ ᱦᱩᱭᱱᱟ᱾ ᱟᱫᱚ ᱛᱮᱦᱮᱧᱤᱧ ᱧᱟᱢ ᱠᱟᱜ ᱢᱮᱭᱟ, ᱛᱮᱦᱮᱧ ᱫᱚᱧ ᱠᱚᱭ ᱢᱮ ᱜᱮᱭᱟ, ᱡᱟᱦᱟᱸ ᱜᱚᱫ ᱟᱠᱟᱱ ᱜᱮ᱾ ᱡᱟᱦᱟᱸ ᱜᱮᱢ ᱞᱟᱹᱭ ᱠᱮᱫ᱾ ᱦᱮᱸ᱾ ᱦᱩᱲᱩ ᱤᱨᱚᱜ ᱠᱟᱹᱢᱤ ᱪᱟᱹᱞᱩ ᱟᱠᱟᱱᱟ ᱥᱮ, ᱟᱪᱪᱷᱟ᱾ ᱠᱟᱹᱢᱤ ᱠᱚᱜᱮᱧ ᱪᱟᱞᱟᱣ ᱵᱟᱲᱟᱜ ᱠᱟᱱᱟ᱾ ᱚ ᱦᱚ ᱦᱚ, ᱡᱟᱦᱟᱸ ᱠᱟᱱ ᱜᱮ, ᱫᱮ, ᱛᱮᱦᱮᱧ ᱫᱚ ᱯᱩᱭᱥᱟᱹ ᱮᱢ ᱠᱟᱜ ᱛᱤᱧ ᱢᱮ᱾ ᱦᱮᱸ? ᱯᱩᱭᱥᱟᱹ? ᱦᱳᱭ᱾ ᱤᱧ ᱞᱮᱠᱟᱱ ᱪᱚᱨᱚᱠ ᱵᱟᱹᱦᱩ ᱠᱩᱲᱤ ᱠᱚᱴᱷᱮᱱ ᱠᱷᱚᱱ ᱦᱚᱸ ᱟᱯᱮ ᱫᱚ ᱯᱩᱭᱥᱟᱹ ᱯᱮ ᱤᱫᱤ ᱛᱮ? ᱟᱫᱚ ᱦᱤᱞᱤ, ᱯᱩᱭᱥᱟᱹ ᱤᱫᱤ ᱠᱟᱛᱷᱟ ᱫᱚ ᱵᱟᱝᱟ, ᱵᱩᱡᱷᱟᱹᱣ? ᱪᱚᱨᱚᱠ ᱵᱟᱹᱦᱩ ᱠᱩᱲᱤ ᱴᱷᱮᱱ ᱠᱷᱚᱱ ᱫᱚ᱾ ᱟᱫᱚ ᱢᱮᱱ ᱠᱟᱛᱷᱟ ᱫᱚ ᱦᱩᱭᱩᱜ ᱠᱟᱱᱟ, ᱟᱫᱚ ᱱᱚᱜᱼᱚ ᱱᱚᱣᱟ ᱛᱷᱩᱛᱤ ᱢᱚᱡᱟᱴᱟ ᱡᱩᱫᱤ ᱵᱷᱟᱹᱜᱤ ᱧᱚᱜ ᱦᱩᱭᱩᱜᱼᱟ ᱥᱮ, ᱦᱮᱸ᱾ ᱛᱚᱵᱮ ᱫᱚ ᱯᱩᱭᱥᱟᱹ ᱠᱟᱛᱷᱟ ᱫᱚ ᱦᱤᱲᱤᱧᱚᱜᱼᱟ᱾ ᱚᱱᱟ ᱠᱚᱫᱚ ᱤᱭᱟᱹ ᱠᱟᱜ ᱢᱮᱥᱮ᱾ ᱦᱤᱲᱤᱧ ᱠᱟᱜ ᱟᱹᱧ᱾ ᱦᱤᱲᱤᱧ ᱠᱟᱜ ᱢᱮ ᱯᱩᱭᱥᱟᱹ ᱠᱟᱛᱷᱟ ᱠᱚᱫᱚ᱾ ᱟᱪᱪᱷᱟ᱾ ᱛᱷᱩᱛᱤ ᱢᱚᱡᱟ ᱧᱟᱢᱚᱜ ᱫᱚ᱾ ᱳ ᱦᱚ ᱦᱚ ᱦᱚ᱾ ᱥᱟᱹᱨᱤ ᱥᱮ? ᱦᱳᱭ᱾ ᱟᱹᱰᱤ ᱱᱟᱯᱟᱭ ᱱᱟ ᱛᱚᱵᱮ᱾ ᱪᱮᱫ ᱢᱟᱥᱮ? ᱦᱮᱸ᱾ ᱜᱟᱯᱟ ᱦᱟᱸᱜ ᱟᱞᱮ ᱚᱲᱟᱜ ᱥᱮᱱ ᱦᱤᱡᱩᱜ ᱢᱮ, ᱜᱟᱯᱟ ᱦᱟᱸᱜ ᱤᱧ ᱡᱟᱶᱟᱭ ᱵᱟᱭ ᱛᱟᱦᱮᱱᱟ᱾ ᱟᱪᱪᱷᱟ᱾ ᱟᱫᱚ ᱠᱟᱹᱴᱤᱡ ᱟᱞᱮ ᱚᱲᱟᱜ ᱞᱟᱝ ᱛᱷᱩᱛᱤ ᱢᱚᱡᱟᱭᱟ᱾ ᱳ, ᱱᱤᱦᱟᱹᱛᱤ᱾ ᱱᱤᱦᱟᱹᱛᱤ, ᱦᱮᱸ? ᱦᱳᱭ᱾ ᱛᱤᱱ ᱡᱚᱠᱷᱟ ᱢᱟᱥᱮ? ᱚᱱᱟ ᱥᱤᱸᱜᱟᱹᱲ ᱵᱮᱲᱟ᱾ ᱥᱤᱸᱜᱟᱹᱲ ᱵᱮᱲᱟ᱾ ᱢᱟᱱᱮ ᱤᱱᱟᱹ 3ᱴᱟ 4ᱴᱟ ᱠᱚᱥᱮᱫ᱾ ᱦᱳᱭ᱾ ᱦᱮᱸ? ᱤᱱᱟᱹ ᱚᱠᱛᱚ ᱨᱮ, ᱦᱮᱸ? ᱦᱳᱭ᱾ ᱛᱷᱩᱛᱤ ᱢᱚᱡᱟ ᱦᱩᱭᱩᱜᱼᱟ ᱛᱚ? ᱦᱳᱭ᱾ ᱛᱚᱵᱮ ᱫᱚ ᱯᱩᱭᱥᱟᱹ ᱯᱷᱤᱨᱤ᱾ ᱟᱨ ᱯᱷᱤᱨᱤ ᱛᱤᱥ ᱦᱚᱸ ᱟᱫᱚ ᱟᱞᱚᱢ ᱠᱚᱭ ᱵᱟᱲᱟᱧᱟ, ᱵᱟᱝᱟ, ᱦᱳᱭ ᱥᱮ? ᱛᱤᱥ ᱦᱚᱸ ᱵᱟᱹᱧ ᱠᱚᱭ ᱢᱮᱭᱟ᱾ ᱦᱳᱭ, ᱢᱟ ᱛᱚᱵᱮ᱾ ᱢᱟ ᱛᱚᱵᱮᱧ ᱪᱟᱞᱟᱜ ᱠᱟᱱᱟ᱾ ᱦᱚᱸ, ᱢᱟ, ᱢᱟ᱾ ᱦᱚᱸ᱾ ᱦᱤᱞᱤ ᱯᱩᱨᱟᱹ ᱠᱟᱛᱷᱟᱭ ᱮᱢ ᱩᱛᱟᱹᱨ ᱟᱹᱫᱤᱧᱟ ᱟᱨ ᱱᱮᱰᱟ ᱩᱛᱟᱹᱨ ᱟᱹᱫᱤᱧᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱚᱠᱚᱭ ᱦᱚᱸ ᱛᱮᱦᱮᱧ ᱫᱷᱟᱹᱵᱤᱡ ᱵᱟᱠᱚ ᱢᱮᱱ ᱠᱟᱣᱫᱤᱧᱟ ᱡᱮ ᱛᱷᱩᱛᱤ ᱢᱚᱡᱟ ᱧᱚᱜ ᱦᱩᱭᱩᱜᱼᱟ, ᱠᱟᱹᱴᱤᱡ ᱨᱚᱯᱚᱲ ᱦᱩᱭᱩᱜᱼᱟ᱾ ᱚᱠᱚᱭ ᱦᱚᱸ ᱵᱟᱝᱟ᱾ ᱱᱩᱭ ᱦᱤᱞᱤᱴᱟ ᱡᱟᱹᱦᱩ ᱯᱚᱥᱚᱱᱫ ᱧᱚᱜ ᱟᱹᱧ ᱠᱟᱱᱟ, ᱡᱟᱦᱟᱸᱧ ᱵᱷᱟᱹᱵᱤ ᱠᱮᱜᱼᱟ, ᱤᱧ ᱦᱚᱧ ᱠᱩᱥᱤ ᱧᱚᱜ ᱟᱭ ᱠᱟᱱ ᱜᱮᱭᱟ᱾ ᱜᱟᱯᱟ ᱫᱚ ᱵᱷᱟᱹᱜᱤ ᱧᱚᱜ ᱤᱧ ᱛᱷᱩᱛᱤ ᱢᱚᱡᱟᱭᱟ, ᱤᱱᱟᱹ ᱛᱟᱭᱚᱢ ᱡᱟᱦᱟᱸ ᱦᱩᱭᱩᱜᱼᱟ ᱧᱮᱞ ᱦᱩᱭᱩᱜᱼᱟ, ᱡᱟᱦᱟᱸ ᱜᱚᱫ ᱟᱠᱟᱱ ᱜᱮ᱾ ᱮ ᱦᱤᱞᱤ, ᱮ ᱦᱤᱞᱤ, ᱮ ᱪᱚᱨᱚᱠ ᱦᱤᱞᱤ, ᱡᱷᱟᱠᱟᱥ ᱦᱤᱞᱤ, ᱡᱷᱟᱠᱟᱪᱷᱟᱠ ᱦᱤᱞᱤ᱾ ᱵᱮᱥ ᱵᱮᱥ ᱚᱰᱚᱠ ᱦᱤᱡᱩᱜ ᱢᱮ᱾ ᱚᱠᱟᱨᱮ ᱢᱮᱱᱟᱢᱟ? ᱮ, ᱦᱤᱞᱤ᱾ ᱤᱧ ᱡᱷᱩᱲᱤ, ᱡᱷᱩᱲᱤ, ᱡᱷᱩᱲᱤ ᱨᱤᱱ ᱠᱚᱲᱟ᱾ ᱡᱷᱩᱲᱤ᱾ ᱤᱧ ᱱᱟᱦᱟᱜ, ᱟᱢ ᱜᱮᱢ ᱥᱮᱴᱮᱨ ᱟᱠᱟᱱᱟ? ᱦᱳᱭ, ᱦᱳᱭ, ᱤᱧ ᱜᱤᱧ ᱥᱮᱴᱮᱨ ᱟᱠᱟᱱᱟ᱾ ᱢᱟᱥᱮ, ᱤᱧ ᱞᱟᱹᱭ ᱚᱠᱚᱭ ᱦᱚᱦᱚᱣᱟᱹᱧ ᱠᱟᱱᱟ ᱩᱱᱟᱹᱜ ᱵᱟᱹᱭ ᱵᱟᱹᱭ ᱫᱚ? ᱮ, ᱦᱤᱞᱤ᱾ ᱦᱮᱸ᱾ ᱵᱟᱹᱱᱩᱜ ᱠᱟᱫᱮᱭᱟ ᱥᱮ ᱤᱧ ᱫᱟᱫᱟ? ᱵᱟᱹᱱᱩᱜ ᱠᱟᱫᱮᱭᱟ ᱯᱟᱨᱟ᱾ ᱵᱟᱹᱱᱩᱜ ᱮᱭᱟ? ᱱᱟᱯᱟᱭ ᱮᱱᱟ ᱵᱟᱹᱱᱩᱜ ᱠᱟᱫᱮᱭᱟ᱾ ᱮᱱᱟᱝ ᱧᱚᱜ ᱨᱮᱜᱮ ᱩᱴᱷᱟᱹᱣ ᱮᱱᱟᱭ᱾ ᱚᱦᱚ᱾ ᱚ, ᱛᱚᱵᱮ ᱫᱚ ᱟᱹᱰᱤ ᱠᱩᱥᱤᱧ ᱵᱩᱡᱷᱟᱹᱣ ᱠᱮᱜᱼᱟ, ᱜᱩᱲᱫᱟᱹᱣ ᱟᱛᱮ, ᱫᱩᱲᱩᱵ ᱟᱛᱮ, ᱛᱤᱸᱜᱩ ᱟᱛᱮ ᱞᱟᱝ ᱠᱟᱛᱷᱟ ᱫᱟᱲᱮᱭᱟᱜᱼᱟ, ᱵᱟᱥᱮ? ᱦᱳᱭ, ᱯᱩᱨᱟᱹ ᱚᱢᱵᱟᱜ ᱟᱛᱮ, ᱤᱠᱲᱩᱢ ᱟᱛᱮ᱾ ᱜᱚᱴᱟ ᱨᱚᱠᱚᱢ ᱟᱛᱮ᱾ ᱛᱟᱵᱮᱨ ᱟᱛᱮ ᱦᱚᱸ᱾ ᱦᱮᱸ? ᱦᱟᱯᱮ, ᱢᱤᱫ ᱰᱚᱸᱰᱮᱠ ᱤᱧ ᱮᱱᱮᱡ ᱧᱚᱜ ᱞᱮᱜᱮ᱾ ᱦᱳᱭ, ᱛᱚᱵᱮ᱾ ᱱᱚᱣᱟ ᱫᱚ ᱠᱩᱥᱤ ᱛᱤᱧ ᱮᱱᱮᱡ ᱠᱮᱜᱼᱟ᱾ ᱱᱚᱣᱟ ᱫᱚ ᱠᱩᱥᱤ ᱛᱤᱧ ᱮᱱᱮᱡ ᱠᱮᱜᱼᱟ᱾ ᱚᱦᱚ᱾ ᱵᱩᱡᱷᱟᱹᱣ ᱦᱤᱞᱤ? ᱪᱮᱫ ᱤᱧ ᱞᱟᱹᱭᱮᱜᱼᱟ, ᱦᱮᱸ? ᱪᱮᱫ ᱢᱟᱥᱮ? ᱤᱧ ᱫᱟᱫᱟ ᱫᱚ ᱦᱤᱲᱤᱧ ᱥᱟᱹᱨᱤ ᱠᱟᱭ᱾ ᱦᱤᱲᱤᱧ ᱥᱟᱹᱨᱤ ᱠᱟᱹᱭᱟᱹᱧ? ᱦᱳᱭ᱾ ᱵᱟᱯᱞᱟ ᱠᱟᱛᱮ 5 ᱥᱮᱨᱢᱟ ᱞᱤᱧ ᱦᱩᱭᱮᱱ ᱫᱚ᱾ ᱟᱫᱚ 5 ᱥᱮᱨᱢᱟ ᱦᱩᱭᱱᱟ, ᱜᱤᱫᱟᱹᱨ ᱯᱤᱫᱟᱹᱨ ᱵᱟᱹᱱᱩᱜ ᱠᱚᱣᱟ, ᱟᱫᱚ ᱚᱱᱟ ᱜᱮᱛᱚ ᱫᱩᱠ ᱠᱟᱛᱷᱟ᱾ ᱚᱱᱟ ᱦᱚᱸ ᱠᱟᱛᱷᱟ ᱜᱮᱢ ᱞᱟᱹᱭᱮᱜᱼᱟ᱾ ᱟᱫᱚ ᱦᱤᱞᱤ ᱵᱟᱠᱷᱟᱡ ᱤᱧ ᱛᱟᱱᱟᱜ ᱤᱧ ᱤᱫᱤ ᱢᱮᱭᱟ᱾ ᱵᱟᱠ᱾ ᱟᱫᱚ ᱤᱫᱤ ᱥᱟᱱᱟ ᱜᱚᱫᱮᱜ ᱢᱮᱭᱟ᱾ ᱤᱫᱤ ᱟᱨᱦᱚᱸ ᱥᱟᱱᱟ ᱛᱟᱭᱚᱢ ᱛᱮ ᱡᱩᱫᱤᱢ ᱵᱟᱪᱷᱟᱣᱤᱧᱟ? ᱵᱟᱹᱧ ᱵᱟᱪᱷᱟᱣ ᱢᱮᱭᱟ, ᱪᱮᱫᱟᱜ ᱤᱧ ᱵᱟᱪᱷᱟᱣ ᱢᱮᱭᱟ? ᱟᱫᱚᱢ ᱞᱟᱹᱭᱟ, "ᱱᱚᱣᱟ ᱫᱚ ᱪᱚᱯᱚᱡ ᱥᱤᱴᱷᱟᱹ ᱛᱟᱞᱮ ᱠᱟᱱᱟ, ᱦᱟᱯᱮᱧ ᱪᱟᱯᱟᱫ ᱜᱤᱰᱤ ᱠᱟᱜ ᱞᱮᱜᱮ᱾" ᱚᱱᱠᱟ ᱡᱩᱫᱤᱧ ᱞᱟᱹᱭ ᱠᱮᱭᱟ, ᱫᱚ ᱪᱮᱫᱟᱜ ᱤᱧ ᱦᱮᱡ ᱠᱚᱜᱼᱟ, ᱢᱟᱥᱮ? ᱚ ᱦᱚᱸ, ᱦᱳᱭ, ᱚᱱᱟ ᱦᱚᱸ᱾ ᱟᱫᱚ ᱱᱚᱣᱟ ᱫᱚ ᱰᱟᱺᱜᱩᱣᱟᱹ ᱢᱚᱱᱮ ᱥᱮ, ᱰᱟᱺᱜᱩᱣᱟᱹ ᱢᱚᱱᱮ ᱛᱟᱹᱯᱤᱧ ᱵᱟᱲᱟᱜᱼᱟ ᱦᱟᱸᱰᱮ ᱱᱟᱰᱮ᱾ ᱯᱟᱪᱮ ᱚᱱᱠᱟ᱾ ᱵᱟᱝᱟ, ᱚᱱᱠᱟ ᱠᱚᱫᱚ᱾ ᱮ, ᱦᱤᱞᱤ᱾ ᱦᱮᱸ᱾ ᱚᱠᱟ ᱠᱚᱨᱮ ᱨᱚᱲ ᱠᱚᱧ ᱟᱸᱡᱚᱢᱮᱫ ᱫᱚ? ᱨᱚᱲ ᱠᱚ ᱵᱟᱥᱮ? ᱦᱮᱸ? ᱦᱳᱭ ᱛᱚ, ᱤᱧ ᱦᱚᱸᱧ ᱟᱸᱡᱚᱢᱮᱫᱼᱟ᱾ ᱵᱚᱛᱚᱨ ᱫᱷᱟᱨᱟ ᱜᱤᱧ ᱵᱩᱡᱷᱟᱹᱣᱟ, ᱟᱢ ᱞᱟᱹᱭᱮᱜᱼᱟ ᱚᱠᱚᱭ ᱦᱚᱸ ᱵᱟᱹᱱᱩᱜ ᱠᱚᱣᱟ, ᱟᱨᱦᱚᱸᱢ ᱵᱚᱛᱚᱨ ᱦᱚᱪᱚᱧ ᱠᱟᱱᱟ ᱢᱟᱥᱮ᱾ ᱮ ᱢᱩᱪᱤ᱾ ᱦᱮᱸ? ᱟᱞᱚᱢ ᱵᱚᱛᱚᱨᱚᱜᱼᱟ ᱥᱮ, ᱢᱩᱪᱤᱢ ᱮᱢ ᱠᱟᱫᱤᱧ ᱫᱚ᱾ ᱚᱱᱟ ᱡᱷᱩᱲᱤ ᱛᱮᱜᱮ ᱞᱟᱝ ᱫᱟᱯᱟᱞ ᱠᱚᱜᱼᱟ᱾ ᱫᱟᱯᱟᱞᱚᱜᱼᱟ ᱞᱟᱝ ᱵᱟ᱾ ᱦᱮᱸ? ᱦᱳᱭ, ᱤᱱᱟᱹ ᱯᱚᱨ ᱞᱟᱝ ᱜᱟᱞᱢᱟᱨᱟᱣᱟ, ᱤᱱᱟᱹ ᱯᱚᱨᱮ ᱵᱟᱠᱚ ᱵᱟᱲᱟᱭ ᱧᱟᱢ ᱞᱟᱝᱟ᱾ ᱴᱷᱤᱠ, ᱴᱷᱤᱠᱮᱢ ᱞᱟᱹᱭ ᱠᱮᱜᱼᱟ, ᱴᱷᱤᱠ, ᱴᱷᱤᱠ᱾ ᱟᱢ ᱫᱚᱢ ᱞᱟᱹᱭ ᱞᱮᱫ ᱫᱚ, ᱟᱢ ᱡᱟᱶᱟᱭ ᱵᱟᱭ ᱦᱤᱡᱩᱜᱼᱟ, ᱟᱨᱦᱚᱸᱭ ᱥᱮᱴᱮᱨᱮᱱᱟ᱾ ᱤᱧ ᱵᱟᱲᱟᱭ ᱠᱷᱟᱱ ᱩᱱ ᱞᱚᱜᱚᱱ ᱦᱤᱡᱩᱜᱼᱟ ᱢᱮᱱᱛᱮ᱾ ᱩᱱᱤ ᱢᱟᱭ ᱞᱟᱹᱭᱮᱫ ᱛᱟᱦᱮᱸᱫ ᱛᱟᱨᱟᱥᱤᱧ ᱩᱛᱟᱹᱨᱤᱧ ᱦᱤᱡᱩᱜᱼᱟ᱾ ᱛᱟᱨᱟᱥᱤᱧ ᱩᱛᱟᱹᱨ᱾ ᱟᱫᱚ ᱚᱠᱚᱭ, ᱚᱱᱟ ᱛᱮᱜᱮ ᱟᱢ ᱴᱟᱭᱤᱢᱤᱧ ᱮᱢᱟᱫ ᱢᱮᱭᱟ ᱥᱮ ᱵᱟᱠᱷᱟᱱ ᱮᱢᱟᱢ ᱠᱮᱭᱟ ᱦᱩᱱᱟᱹᱝ᱾ ᱦᱟᱯᱮ, ᱱᱚᱸᱰᱮ ᱫᱚ ᱵᱟᱭ ᱜᱟᱱᱚᱜᱼᱟ ᱦᱟᱸᱜ, ᱴᱷᱤᱠᱟᱹ ᱧᱟᱢ ᱞᱟᱝ᱾ ᱦᱮᱸ, ᱦᱮᱸ᱾ ᱪᱚᱞᱚ, ᱚᱱᱮ ᱚᱱᱛᱮ, ᱦᱮᱸ? ᱪᱚᱞᱚ, ᱪᱚᱞᱚ᱾ ᱫᱮᱞᱟ, ᱫᱮᱞᱟ, ᱫᱮᱞᱟ᱾ ᱩᱯᱷ, ᱱᱩᱭ ᱢᱟᱹᱭᱡᱩ ᱫᱚ ᱚᱠᱟᱭᱮᱱᱟᱭᱟ? ᱡᱟᱦᱟᱸ ᱛᱤ ᱨᱮᱜᱮ ᱚᱲᱟᱜ ᱨᱮᱜᱮ ᱵᱟᱢ ᱧᱟᱢᱮᱭᱟ᱾ ᱥᱮ ᱫᱟᱠᱟ ᱠᱚ ᱛᱤᱱᱟᱹᱜ ᱡᱳᱨ ᱨᱮᱸᱜᱮᱡ ᱤᱧ ᱠᱟᱱ ᱛᱟᱦᱮᱸᱫ᱾ ᱯᱟᱞᱮ ᱥᱟᱦᱟᱱ ᱟᱹᱜᱩ ᱠᱚ ᱪᱟᱞᱟᱣᱮᱱᱟ᱾ ᱭᱟ, ᱡᱷᱩᱲᱤ ᱱᱚᱰᱮ ᱱᱤᱛ ᱜᱤᱧ ᱧᱮᱞ ᱞᱮᱭᱟ, ᱚᱠᱟᱭᱮᱱᱟ ᱡᱷᱩᱲᱤ ᱫᱚ? ᱦᱟᱸᱰᱮ ᱟᱨᱚ ᱚᱠᱚᱭ ᱠᱚ ᱠᱷᱟᱯᱟᱭ ᱠᱷᱟᱯᱚᱭᱚᱜ ᱠᱟᱱᱟ᱾ ᱦᱟᱯᱮ ᱥᱮ᱾ ᱵᱩᱡᱷᱟᱹᱣ ᱠᱮᱜᱼᱟᱢ ᱦᱤᱨᱳ? ᱦᱮᱸ᱾ ᱜᱟᱯᱟ ᱫᱚ ᱦᱟᱸᱜ ᱟᱞᱚᱢ ᱦᱤᱡᱩᱜᱼᱟ, ᱦᱳᱭ᱾ ᱜᱟᱯᱟ ᱫᱚ ᱵᱟᱹᱧ ᱦᱤᱡᱩᱜᱼᱟ᱾ ᱦᱳᱭ, ᱤᱧ ᱦᱟᱸᱜ ᱤᱧ ᱱᱮᱰᱟ ᱟᱢᱟ ᱛᱚ, ᱩᱱ ᱦᱤᱞᱳᱜ ᱦᱤᱡᱩᱜ ᱠᱟᱱᱟ᱾ ᱜᱟᱯᱟ ᱜᱮ ᱪᱮᱠᱟ? ᱤᱧ ᱞᱟᱹᱭᱮᱫ ᱫᱚ ᱛᱮᱦᱮᱧ ᱧᱤᱫᱟᱹ ᱵᱷᱟᱹᱵᱤᱭ ᱢᱮ, ᱜᱟᱯᱟ ᱫᱚᱧ ᱤᱫᱤ ᱢᱮᱭᱟ᱾ ᱵᱟᱝᱟ, ᱤᱧ ᱦᱟᱸᱜ ᱤᱧ ᱱᱮᱰᱟ ᱟᱢᱟ ᱥᱮ᱾ ᱩᱱᱟᱹᱜ ᱪᱮᱫᱟᱜ ᱮᱢ ᱚᱛᱚᱨ ᱵᱚᱨᱚᱜ ᱠᱟᱱᱟ, ᱞᱟᱹᱭ ᱢᱮᱥᱮ? ᱟᱪᱪᱷᱟ, ᱱᱮᱰᱟᱭᱟᱹᱧᱟᱢ? ᱦᱳᱭ, ᱱᱮᱰᱟ ᱟᱢᱟᱹᱧ᱾ ᱟᱨ ᱛᱤᱥᱚᱜ? ᱡᱟᱦᱟᱸ ᱛᱤᱥ ᱜᱮ, ᱥᱩᱨ ᱫᱤᱱ ᱨᱮᱜᱮ, ᱵᱟᱲᱟᱭ ᱠᱮᱜᱼᱟᱢ? ᱥᱩᱨ ᱫᱤᱱ ᱨᱮᱜᱮ ᱛᱚ? ᱩᱱᱟᱹᱜ ᱤᱧ ᱠᱩᱥᱤᱭᱟᱢ ᱠᱟᱱᱟ ᱤᱧ ᱦᱚᱸ᱾ ᱥᱩᱨ ᱫᱤᱱ ᱨᱮᱜᱮ ᱛᱚ? ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱟᱹᱰᱤ ᱫᱚ ᱦᱟᱸᱜ ᱟᱞᱚᱢ ᱫᱮᱨᱤᱭᱟ, ᱵᱩᱡᱷᱟᱹᱣ? ᱵᱟᱝᱟ, ᱵᱟᱝᱟ, ᱥᱩᱨ ᱫᱤᱱ ᱨᱮᱜᱮ᱾ ᱯᱩᱨᱟᱹ ᱥᱩᱨ ᱨᱮᱜᱮ, ᱦᱮᱸ? ᱦᱳᱭ᱾ ᱠᱷᱩᱵ ᱫᱮᱨᱤ ᱠᱟᱜ ᱜᱮᱭᱟ, ᱤᱧ ᱵᱮᱥ ᱵᱟᱹᱧ ᱵᱩᱡᱷᱟᱹᱣᱟ᱾ ᱦᱳᱭ, ᱦᱳᱭ᱾ ᱩᱱᱟᱹᱜ ᱫᱤᱱ ᱥᱟᱨᱟᱧ ᱩᱭᱦᱟᱹᱨ ᱢᱮᱭᱟ ᱥᱮ᱾ ᱦᱳᱭ, ᱤᱧ ᱦᱚᱸ ᱫᱚᱢᱮᱧ ᱠᱩᱥᱤᱭᱟᱢ ᱠᱟᱱᱟ, ᱫᱤᱱ ᱥᱟᱨᱟᱧ ᱩᱭᱦᱟᱹᱨ ᱢᱮᱭᱟ᱾ ᱦᱳᱭ, ᱦᱳᱭ, ᱚᱱᱟ ᱠᱟᱛᱷᱟ ᱜᱤᱧ ᱞᱟᱹᱭᱮᱫᱼᱟ᱾ ᱦᱳᱭ, ᱛᱚᱵᱮ ᱱᱚᱜᱼᱚᱭ ᱱᱚᱝᱠᱟ ᱨᱚᱯᱚᱲ ᱛᱮᱦᱮᱧ ᱫᱚ, ᱵᱩᱡᱷᱟᱹᱣ? ᱪᱟᱞᱟᱣ ᱞᱮᱱ ᱜᱮ ᱟᱢ ᱡᱟᱶᱟᱭ, ᱦᱮᱸ? ᱤᱱᱟᱹ ᱯᱚᱨᱮ ᱤᱧ ᱛᱟᱭᱚᱢ ᱛᱮ ᱦᱟᱸᱜ ᱤᱧ ᱩᱰᱩᱠᱚᱜᱼᱟ, ᱵᱩᱡᱷᱟᱹᱣ? ᱦᱳᱭ, ᱛᱚᱵᱮ᱾ ᱤᱧᱟᱹᱜ ᱡᱷᱩᱲᱤ ᱛᱤᱧ ᱫᱚ? ᱤᱧᱟᱹᱜ ᱡᱷᱩᱲᱤ ᱫᱚ ᱚᱠᱟ? ᱤᱧᱟᱹᱜ ᱡᱷᱩᱲᱤ ᱛᱤᱧ ᱫᱚ? ᱤᱧᱟᱹᱜ ᱡᱷᱩᱲᱤ ᱫᱚ? ᱤᱧᱟᱹᱜ ᱡᱷᱩᱲᱤ ᱫᱚ? ᱡᱷᱩᱲᱤ ᱵᱟᱞᱟ, ᱦᱟᱨᱟᱢ ᱡᱟᱫᱟ, ᱱᱟᱰᱮ ᱫᱚ ᱪᱮᱫ ᱮᱢ ᱥᱟᱞᱟᱭᱟ? ᱦᱮᱸ? ᱟᱨ ᱟᱢ ᱦᱚᱸ ᱜᱚ, ᱪᱮᱫ ᱮᱢ ᱪᱤᱠᱟᱹᱭᱮᱫᱟ ᱱᱚᱰᱮ? ᱪᱮᱫ ᱦᱚᱸ ᱵᱟᱝᱟ᱾ ᱯᱩᱥᱩᱨ, ᱯᱩᱥᱩᱨ, ᱴᱩᱥᱠᱩ, ᱴᱩᱥᱩᱨ᱾ ᱵᱟᱝᱟ, ᱵᱟᱝᱟ᱾ ᱮᱢᱟᱵᱤᱱ ᱠᱟᱹᱱᱟᱹᱧ ᱦᱟᱸᱜ᱾ ᱡᱷᱩᱲᱤ ᱞᱤᱧ ᱵᱮᱯᱟᱨ᱾ ᱦᱳᱭ, ᱡᱷᱩᱲᱤ ᱵᱤᱱ ᱵᱮᱯᱟᱨᱮᱜᱼᱟ᱾ ᱚᱠᱟ ᱞᱮᱠᱟᱢ ᱵᱮᱯᱟᱨᱮᱜᱼᱟ? ᱦᱮᱸ? ᱤᱧᱟᱹᱜ ᱵᱮᱯᱟᱨ ᱵᱤᱱ ᱧᱮᱞᱟ, ᱪᱮᱫ ᱞᱮᱠᱟ ᱡᱷᱩᱲᱤᱧ ᱵᱮᱯᱟᱨᱟ ᱤᱧ? ᱚᱠᱟ ᱞᱮᱠᱟ?